ᱦᱤᱡᱩᱜ ᱠᱟᱱ ᱜᱟᱯᱟ 20 ᱰᱤᱥᱮᱢᱵᱚᱨ 2022 ᱦᱤᱞᱳᱜ ᱢᱚᱭᱩᱨᱵᱷᱚᱸᱡᱽ 12 ᱜᱷᱚᱱᱴᱟ ᱵᱚᱱᱫ ᱛᱟᱦᱮᱱᱟ᱾ ᱥᱟᱱᱛᱟᱲᱤ ᱟᱨ ᱢᱩᱱᱰᱟᱹᱨᱤ ᱢᱟᱪᱮᱛ ᱠᱚ ᱱᱚᱵᱤᱱ ᱚᱲᱟᱜ ᱴᱷᱮᱱ ᱚᱱᱚᱥᱚᱱ ᱨᱮ ᱢᱮᱱᱟᱜ ᱠᱚᱣᱟ᱾ ᱱᱤᱛ ᱫᱷᱟᱹᱵᱤᱡ ᱳᱰᱤᱥᱟ ᱥᱚᱨᱠᱟᱨ ᱪᱮᱫ ᱦᱚᱸ ᱟᱠᱚᱣᱟᱜ ᱠᱷᱚᱵᱚᱨ ᱜᱮ ᱵᱟᱭ ᱵᱩᱡᱷᱟᱹᱣᱮᱫ ᱛᱟᱠᱚᱣᱟ᱾ ᱱᱚᱰᱮ ᱠᱷᱚᱱ ᱜᱮ ᱵᱟᱰᱟᱭᱚᱜ ᱠᱟᱱᱟ ᱳᱰᱤᱥᱟ ᱥᱚᱨᱠᱟᱨ ᱟᱹᱫᱤᱵᱟᱹᱥᱤ ᱯᱨᱚᱛᱤ ᱛᱤᱱᱟᱹᱝ ᱫᱩᱞᱟᱹᱲ ᱛᱟᱭ᱾ ᱚᱱᱟᱛᱮ ᱵᱷᱚᱸᱡᱽ ᱫᱤᱥᱚᱢ ᱨᱤᱱ ᱥᱟᱱᱟᱢ ᱥᱚᱝᱜᱚᱴᱷᱚᱱ ᱠᱚ ᱢᱮᱥᱟ ᱠᱟᱛᱮ ᱜᱟᱯᱟ 20 ᱰᱤᱥᱮᱢᱵᱚᱨ ᱢᱚᱭᱩᱨᱵᱷᱚᱸᱡᱽ 12 ᱜᱷᱚᱱᱴᱟ ᱵᱚᱱᱫ ᱠᱚ ᱰᱟᱠᱨᱟ ᱮᱢ ᱟᱠᱟᱫᱼᱟ᱾ ᱛᱚᱵᱮ ᱚᱸᱰᱮᱱᱟᱜ ᱨᱤᱯᱳᱨᱴ ᱵᱚᱱ ᱟᱸᱡᱚᱢ ᱧᱚᱜ ᱞᱮᱜᱮ᱾ ᱟᱹᱞᱤᱧ ᱥᱩᱠᱞᱟᱞ ᱢᱟᱨᱰᱤ, ᱢᱟᱥᱟᱭ ᱢᱤᱨᱤ ᱥᱴᱮᱴ ᱯᱨᱮᱥᱤᱰᱮᱱᱴ᱾ ᱟᱨ ᱛᱮᱦᱮᱧ ᱠᱷᱟᱱ ᱱᱚᱜᱼᱚᱭ ᱡᱮ ᱦᱤᱡᱩᱜ ᱠᱟᱱ 20 ᱛᱟᱹᱨᱤᱠᱷ ᱢᱚᱝᱜᱚᱞᱵᱟᱨ ᱦᱤᱞᱳᱜ ᱢᱚᱭᱩᱨᱵᱷᱚᱸᱡᱽ ᱵᱚᱱᱫ ᱰᱟᱠᱨᱟ ᱞᱮ ᱮᱢ ᱟᱠᱟᱫᱼᱟ᱾ ᱱᱚᱣᱟ ᱥᱟᱱᱟᱢ ᱠᱚ ᱢᱮᱥᱟ ᱠᱟᱛᱮ ᱟᱵᱚ ᱪᱮᱫ ᱞᱮᱠᱟ ᱵᱚᱱ ᱜᱮᱞᱮ ᱵᱤᱞᱤᱭᱟ, ᱚᱱᱟ ᱞᱟᱹᱜᱤᱫ ᱥᱟᱱᱟᱢ ᱢᱚᱭᱩᱨᱵᱷᱚᱸᱡᱽ ᱨᱤᱱ ᱥᱟᱱᱟᱢ ᱟᱹᱫᱤᱵᱟᱹᱥᱤ ᱦᱚᱲ ᱴᱷᱮᱱᱤᱧ ᱱᱮᱦᱚᱨ ᱠᱚᱣᱟ, ᱚᱱᱟ ᱥᱟᱶᱛᱮ ᱵᱷᱚᱸᱡᱽᱵᱟᱹᱥᱤ ᱦᱚᱲ ᱴᱷᱮᱱᱤᱧ ᱱᱮᱦᱚᱨ ᱠᱚᱣᱟ᱾ ᱛᱮᱦᱮᱧ ᱧᱮᱞ ᱯᱮ, ᱟᱵᱚᱨᱮᱱ ᱢᱟᱪᱮᱛ ᱡᱟᱦᱟᱸᱭ ᱱᱤᱡᱮᱨᱟᱜ ᱡᱟᱱᱟᱢ ᱟᱲᱟᱝ ᱛᱮ ᱟᱵᱚᱨᱮᱱ ᱜᱤᱫᱽᱨᱟᱹ ᱠᱚ ᱯᱟᱲᱦᱟᱣ ᱟᱠᱟᱫ ᱠᱚᱣᱟ, ᱥᱤᱠᱠᱷᱟ ᱫᱟᱱ ᱟᱠᱟᱫ ᱠᱚᱣᱟ, ᱫᱤᱨᱜᱷᱚ 15 ᱵᱚᱪᱷᱚᱨ ᱦᱩᱭᱱᱟ, ᱩᱱᱠᱩ ᱱᱮᱭᱟᱭ ᱵᱟᱠᱚ ᱧᱟᱢ ᱟᱠᱟᱫ ᱠᱚᱣᱟ᱾ ᱥᱚᱨᱠᱟᱨ ᱩᱱᱠᱩ ᱵᱟᱭ ᱱᱤᱭᱚᱢᱤᱛ ᱟᱠᱟᱫ ᱠᱚᱣᱟ, ᱵᱟᱭ ᱨᱮᱜᱩᱞᱟᱨ ᱟᱠᱟᱫ ᱠᱚᱣᱟ, ᱡᱟᱦᱟᱸ ᱯᱷᱚᱞ ᱨᱮ ᱩᱱᱠᱩ ᱛᱮᱦᱮᱧ ᱞᱮᱵᱚᱨ ᱠᱷᱚᱱᱟᱜ ᱦᱚᱸ ᱠᱚᱢ ᱫᱚᱨᱢᱟ ᱛᱮ ᱠᱚ ᱠᱷᱟᱴᱟᱜ ᱠᱟᱱᱟ᱾ ᱛᱚ ᱩᱱᱠᱩ ᱱᱮᱭᱟᱭ ᱧᱟᱢ ᱦᱚᱪᱚ ᱞᱟᱹᱜᱤᱫ ᱛᱮ ᱟᱜᱟᱢᱤ ᱫᱤᱱ ᱡᱚ 20 ᱛᱟᱹᱨᱤᱠᱷ ᱵᱚᱱᱫ ᱰᱟᱠᱨᱟ ᱮᱢ ᱠᱟᱱᱟ, ᱥᱟᱱᱟᱢ ᱜᱟᱶᱛᱟ ᱢᱮᱥᱟ ᱠᱟᱛᱮ, ᱟᱹᱫᱤᱵᱟᱹᱥᱤ ᱜᱟᱶᱛᱟ ᱢᱮᱥᱟ ᱠᱟᱛᱮ ᱱᱚᱣᱟ ᱵᱚᱱᱫ ᱰᱟᱠᱨᱟ ᱞᱮ ᱮᱢ ᱟᱠᱟᱫᱼᱟ᱾ ᱚᱱᱟᱨᱮ ᱥᱟᱱᱟᱢ ᱢᱚᱭᱩᱨᱵᱷᱚᱸᱡᱽ ᱦᱚᱲ ᱱᱚᱣᱟ ᱵᱚᱱᱫ ᱵᱚᱱ ᱥᱚᱦᱚᱡᱳᱜᱽ ᱢᱟ, ᱱᱚᱣᱟ ᱵᱚᱱᱫ ᱵᱚᱱ ᱜᱮᱞᱮ ᱵᱤᱞᱤ ᱦᱚᱪᱚᱭ ᱢᱟ ᱢᱮᱱᱛᱮᱧ ᱱᱮᱦᱚᱨ ᱠᱚᱣᱟ᱾ ᱚᱱᱟ ᱵᱚᱱᱫ ᱡᱩᱫᱤ ᱵᱚᱱ ᱜᱮᱞᱮ ᱵᱤᱞᱤ ᱦᱚᱪᱚᱭᱟ, ᱱᱤᱦᱟᱹᱛ ᱢᱤᱫᱴᱟᱝ ᱟᱹᱰᱤ ᱡᱳᱨᱫᱟᱨ ᱳᱰᱤᱥᱟ ᱥᱚᱨᱠᱟᱨ ᱱᱚᱣᱟ ᱢᱤᱫᱴᱟᱝ ᱢᱮᱥᱮᱡᱽ ᱮ ᱧᱟᱢᱟ, ᱩᱱᱤ ᱱᱤᱦᱟᱹᱛ ᱩᱱᱠᱩ ᱱᱤᱭᱚᱢᱤᱛ ᱠᱚᱣᱟ, ᱟᱨ ᱵᱟᱝᱠᱷᱟᱱ ᱫᱚ ᱟᱵᱚ ᱫᱚ ᱤᱱᱟᱹ ᱯᱚᱨᱮ ᱫᱚ ᱱᱟᱦᱟᱜ ᱢᱚᱭᱩᱨᱵᱷᱚᱸᱡᱽ ᱫᱚ ᱢᱤᱫᱴᱟᱝ ᱨᱟᱡᱽᱡᱚ ᱵᱚᱱ ᱵᱮᱱᱟᱣ ᱜᱮᱭᱟ, ᱪᱮᱫᱟᱜ ᱥᱮ ᱮᱴᱟᱜ ᱳᱰᱤᱥᱟ ᱢᱩᱠᱷᱭᱚᱢᱚᱱᱛᱨᱤ ᱴᱷᱮᱱ ᱟᱵᱚ ᱵᱚᱱ ᱨᱟᱜ ᱜᱮᱭᱟ, ᱮᱱᱛᱮ ᱨᱮᱦᱚᱸ ᱱᱮᱭᱟᱭ ᱵᱟᱭ ᱮᱢ ᱫᱟᱲᱮᱭᱟᱵᱚᱱ ᱠᱟᱱᱟ᱾ ᱚᱱᱟ ᱠᱷᱟᱹᱛᱤᱨ ᱱᱚᱣᱟ ᱫᱚ ᱢᱩᱪᱟᱹᱫ ᱫᱷᱟᱣ ᱱᱚᱵᱤᱱ ᱯᱚᱴᱱᱟᱭᱮᱠ ᱴᱷᱮᱱ ᱵᱚᱱ ᱫᱟᱹᱵᱤᱭᱟ ᱡᱮ ᱟᱞᱮᱨᱮᱱ ᱦᱚᱲ ᱱᱮᱭᱟᱭ ᱮᱢᱟ ᱠᱚᱢᱮ, ᱟᱞᱮᱨᱮᱱ ᱢᱟᱪᱮᱛ ᱠᱚ ᱨᱮᱜᱩᱞᱟᱨ ᱠᱚᱢᱮ, ᱥᱟᱱᱛᱟᱲᱤ ᱢᱩᱱᱰᱟᱨᱤ ᱢᱟᱪᱮᱛ ᱨᱮᱜᱩᱞᱟᱨ ᱠᱚᱢ, ᱟᱨ ᱵᱟᱝᱠᱷᱟᱱ 1 ᱛᱟᱹᱨᱤᱠᱷ ᱠᱷᱚᱱᱟᱜ ᱫᱚ ᱢᱚᱭᱩᱨᱵᱷᱚᱸᱡᱽ ᱫᱚ ᱱᱟᱦᱟᱜ ᱨᱟᱡᱽᱡᱚᱭᱟᱞᱮ ᱢᱮᱱᱛᱮ ᱟᱞᱮ ᱚᱱᱟ ᱟᱱᱫᱳᱞᱚᱱ ᱞᱮ ᱪᱟᱹᱞᱩᱭᱟ᱾ ᱛᱚ ᱥᱟᱱᱟᱢ ᱵᱚᱭᱦᱟ ᱠᱚ ᱢᱮᱥᱟ ᱠᱟᱛᱮ ᱟᱵᱚ ᱱᱚᱣᱟ ᱟᱱᱫᱳᱞᱚᱱ ᱵᱚᱱ ᱜᱮᱞᱮ ᱵᱤᱞᱤ ᱦᱚᱪᱚᱭᱟ ᱟᱨ ᱟᱵᱚᱨᱮᱱ ᱢᱟᱪᱮᱛ ᱠᱚ ᱱᱮᱭᱟᱭ ᱠᱚ ᱧᱟᱢ ᱢᱟ ᱢᱮᱱᱛᱮ ᱚᱱᱟᱨᱮ ᱟᱵᱚ ᱥᱟᱱᱟᱢ ᱠᱚ ᱥᱚᱦᱚᱡᱳᱜᱽ ᱵᱚᱱ ᱮᱢ ᱢᱟ, ᱚᱱᱟᱜᱮ ᱤᱧ ᱥᱟᱱᱟᱢ ᱠᱚ ᱴᱷᱮᱱ ᱤᱧ ᱱᱮᱦᱚᱨᱚᱜ ᱠᱟᱱᱟ᱾ ᱢᱟ ᱛᱚᱵᱮ ᱡᱚᱦᱟᱨ ᱜᱮ᱾ ᱫᱚᱥᱟᱨ ᱠᱷᱚᱵᱚᱨ ᱫᱚ ᱦᱩᱭᱩᱜ ᱠᱟᱱᱟ, ᱪᱟᱞᱟᱣᱮᱱ 18/12/2022 ᱯᱷᱩᱴᱵᱚᱞ ᱵᱤᱥᱥᱚᱠᱟᱯ 2022 ᱯᱷᱟᱭᱱᱟᱞ ᱠᱷᱮᱞ ᱨᱮ ᱟᱨᱡᱮᱱᱴᱤᱱᱟ 4-2 ᱜᱳᱞ ᱛᱮ ᱫᱟᱲᱮᱭᱮᱱᱟᱭ ᱯᱷᱨᱟᱱᱥ ᱴᱷᱮᱱ ᱠᱷᱚᱱ᱾ ᱯᱷᱟᱭᱱᱟᱞ ᱠᱷᱮᱞᱳᱰ ᱟᱹᱰᱤ ᱠᱚᱰᱟ ᱠᱟᱰᱟ ᱵᱷᱮᱰᱟ ᱞᱮᱠᱟᱜᱮ ᱦᱩᱭ ᱞᱮᱱᱟ᱾ ᱯᱩᱭᱞᱩ ᱫᱷᱟᱯ ᱨᱮ ᱟᱨᱡᱮᱱᱴᱤᱱᱟ 2 ᱜᱳᱞ ᱛᱮ ᱢᱟᱲᱟᱝ ᱞᱮᱱᱟ, ᱤᱠᱷᱟᱹᱱ ᱥᱮᱠᱮᱱᱰ ᱦᱟᱯ ᱨᱮ ᱯᱷᱨᱟᱱᱥ ᱟᱨᱦᱚᱸ ᱵᱟᱨᱭᱟᱭ ᱜᱳᱞ ᱠᱮᱜᱼᱟ, ᱡᱟᱦᱟᱸ ᱯᱷᱚᱲᱚ ᱨᱮ ᱠᱷᱮᱞ ᱵᱚᱨᱟᱵᱚᱨ ᱨᱮ ᱢᱩᱪᱟᱹᱫ ᱮᱱᱟ᱾ ᱯᱮᱱᱟᱞᱴᱤ ᱥᱩᱴ ᱟᱣᱩᱴ ᱨᱮ ᱟᱨᱡᱮᱱᱴᱤᱱᱟ 4-2 ᱜᱳᱞ ᱛᱮ ᱫᱟᱲᱮᱭᱮᱱᱟ᱾ ᱯᱷᱨᱟᱱᱥ ᱨᱤᱱᱤᱡ ᱮᱢᱵᱟᱯᱮ ᱜᱳᱞᱰᱮᱱ ᱵᱚᱞ ᱮ ᱧᱟᱢ ᱠᱮᱜᱼᱟ᱾ ᱛᱮᱥᱟᱨ ᱠᱷᱚᱵᱚᱨ ᱫᱚ ᱦᱩᱭᱩᱜ ᱠᱟᱱᱟ, ᱯᱷᱚᱨᱢ ᱨᱮ ᱡᱩᱫᱤ ᱨᱤᱞᱤᱡᱚᱱ ᱡᱟᱭᱜᱟ ᱨᱮ ᱦᱤᱱᱫᱩ ᱵᱟᱝ ᱚᱞ ᱠᱟᱛᱮ ᱥᱟᱨᱱᱟ ᱚᱞᱮᱫ ᱠᱷᱟᱱ ᱛᱚᱦᱥᱤᱞᱫᱟᱨ ᱠᱟᱥᱴ ᱥᱟᱨᱴᱤᱯᱷᱤᱠᱮᱴ ᱵᱟᱭ ᱮᱢᱚᱜ ᱠᱟᱱᱟ᱾ ᱱᱚᱣᱟ ᱫᱚ ᱠᱩᱲᱤᱭᱚᱱᱟ ᱛᱚᱦᱥᱤᱞᱫᱟᱨᱟᱜ ᱟᱫᱮᱥ᱾ ᱛᱚᱵᱮ ᱱᱩᱭ ᱫᱚ ᱟᱵᱚ ᱟᱹᱫᱤᱵᱟᱹᱥᱤ ᱠᱚ ᱡᱷᱚᱛᱚ ᱦᱤᱱᱫᱩ ᱠᱚ ᱞᱟᱹᱜᱤᱫ ᱛᱮ ᱪᱮᱥᱴᱟᱭ ᱪᱷᱩᱴᱟᱹᱣ ᱠᱟᱱᱟ᱾ ᱵᱤᱭᱩᱨᱳ ᱨᱤᱯᱳᱨᱴ, ᱨᱤᱞᱟᱹᱢᱟᱞᱟ ᱴᱤᱵᱷᱤ᱾